ᱛᱚ ᱥᱟᱹᱜᱩᱱ ᱥᱮᱛᱟᱜ ᱵᱷᱩᱨ ᱵᱷᱩᱨ, ᱥᱟᱹᱜᱩᱱ ᱵᱷᱩᱨ ᱵᱷᱩᱨ ᱥᱮᱛᱟᱜ, ᱢᱟᱱᱮ ᱱᱟᱦᱟᱜ ᱥᱮᱛᱟᱜ ᱵᱷᱩᱨ ᱵᱷᱩᱨᱚᱜ ᱠᱟᱱᱟ, ᱛᱚ ᱚᱱᱟᱛᱮ ᱱᱟᱦᱟᱜ ᱵᱷᱩᱨ ᱵᱷᱩᱨᱤᱧ ᱞᱟᱹᱭᱮᱜᱼᱟ᱾ ᱛᱚ ᱥᱟᱹᱜᱩᱱ ᱥᱮᱛᱟᱜ ᱵᱷᱩᱨ ᱵᱷᱩᱨ ᱛᱮ ᱥᱟᱱᱟᱢ ᱠᱚᱜᱮ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱰᱮᱴ ᱦᱩᱭᱩᱜ ᱠᱟᱱ ᱛᱟᱵᱚᱣᱟ ᱥᱮᱯᱴᱮᱢᱵᱚᱨ 22, 2025᱾ ᱦᱚᱞᱟ ᱛᱟᱵᱚᱱ ᱱᱟᱦᱟᱜ ᱥᱮᱯᱴᱮᱢᱵᱚᱨ 21 ᱛᱟᱨᱟᱥᱤᱧ ᱵᱮᱲᱟ ᱩᱰᱤ ᱵᱟᱝ ᱴᱷᱤᱠᱮ ᱫᱟᱜ ᱟᱠᱟᱫ, ᱦᱮᱸ ᱪᱮ᱾ ᱟᱫᱚ ᱛᱟᱵᱚᱱ ᱩᱰᱤ ᱵᱟᱝ ᱴᱷᱤᱠ ᱦᱟᱹᱠᱩ ᱥᱟᱵ ᱦᱩᱭᱩᱜ ᱠᱟᱱᱟ᱾ ᱫᱟᱜ ᱢᱟᱲᱟᱝ ᱨᱮᱢᱟ ᱱᱟᱦᱟᱜ ᱵᱟᱭ ᱚᱰᱟᱣ ᱦᱩᱭ ᱟᱠᱟᱱᱟ, ᱟᱫᱚ ᱡᱟᱦᱟᱸ ᱚᱰᱟᱣ ᱦᱩᱭ ᱟᱠᱟᱱᱟ ᱚᱱᱟ ᱢᱟ ᱱᱟᱦᱟᱜ ᱠᱟᱹᱴᱤᱡᱟᱜ ᱠᱟᱱᱟ ᱱᱟᱦᱟᱜ, ᱢᱟᱲᱟᱝ ᱛᱮᱭᱟᱜ ᱧᱮᱞ ᱵᱟᱲᱟ ᱟᱠᱟᱫ ᱯᱮ᱾ ᱛᱟᱨᱯᱚᱨᱮ ᱥᱮᱬᱟ ᱦᱟᱜ ᱱᱟᱦᱟᱜ ᱚᱰᱟᱣ ᱟᱠᱟᱱᱟ, ᱟᱨ ᱚᱱᱟ ᱨᱮ ᱱᱟᱦᱟᱜ ᱪᱮᱫ ᱞᱮᱠᱟ ᱦᱟᱹᱠᱩ ᱥᱟᱵ ᱦᱩᱭ ᱟᱠᱟᱱᱟ ᱟᱨ ᱥᱟᱵᱚᱜ ᱠᱟᱱᱟ ᱠᱚ, ᱚᱱᱟ ᱜᱮ ᱱᱟᱦᱟᱜ ᱤᱧ ᱫᱮᱠᱷᱟᱣ ᱟᱯᱮ ᱛᱟᱵᱚ, ᱦᱮᱸ ᱪᱮ᱾ 8ᱴᱟ ᱥᱮᱱ ᱱᱟᱦᱟᱜ ᱱᱚᱰᱮ ᱡᱟᱦᱟᱸ ᱟᱞᱮ ᱥᱩᱨᱟᱹᱭᱠᱮᱫᱟᱨ ᱯᱚᱞᱚ ᱱᱟᱦᱟᱜ ᱱᱚᱰᱮ ᱱᱟᱦᱟᱜ ᱤᱧ ᱫᱩᱲᱩᱵ ᱟᱠᱟᱱ ᱫᱚ ᱱᱤᱛᱚᱜ᱾ ᱟᱫᱚ ᱦᱚᱞᱟ 8ᱴᱟ ᱥᱮᱱ ᱱᱟᱦᱟᱜ ᱢᱤᱫᱴᱟᱝ ᱜᱷᱩᱸᱜᱤ ᱚᱰᱟᱣ ᱦᱩᱭᱱᱟ, ᱛᱟᱨᱯᱚᱨᱮ ᱫᱚᱢᱮ ᱠᱚ ᱯᱟᱲᱟᱜ ᱠᱟᱱ ᱠᱷᱟᱱ ᱫᱚ ᱟᱫᱚ ᱵᱟᱨᱭᱟ ᱱᱟᱦᱟᱜ ᱚᱰᱟᱣ ᱦᱩᱭ ᱟᱠᱟᱱᱟ᱾ ᱛᱚ ᱫᱮᱞᱟ ᱟᱫᱚ ᱦᱚᱞᱟ ᱟᱹᱭᱩᱵ ᱠᱷᱚᱱᱟᱜ ᱵᱚᱱ ᱧᱮᱞ ᱞᱮᱜᱮ ᱪᱮᱫ ᱞᱮᱠᱟ ᱦᱟᱹᱠᱩ ᱠᱚ ᱯᱟᱲᱟᱣ ᱟᱠᱟᱱᱟ ᱛᱮᱦᱮᱧ ᱥᱮᱛᱟᱜ ᱫᱷᱟᱹᱵᱤᱡ᱾ ᱱᱚᱜᱼᱚ ᱱᱚᱰᱮ ᱢᱤᱫᱴᱟᱝ ᱚᱰᱟᱣ ᱦᱩᱭ ᱟᱠᱟᱱᱟ ᱟᱨ ᱱᱚᱰᱮ ᱢᱤᱫᱴᱟᱝ, ᱵᱟᱨᱭᱟ, ᱟᱨ ᱠᱤᱪᱷᱩ ᱱᱟᱜ ᱤᱧ ᱠᱚᱴᱟ ᱟᱠᱟᱫ ᱠᱚᱣᱟ ᱱᱚᱰᱮ ᱵᱷᱟᱹᱭ᱾ ᱡᱟᱛᱮ ᱟᱨ ᱦᱟᱱᱟ ᱫᱷᱟᱨᱮ ᱢᱤᱫᱴᱟᱝ ᱯᱷᱟᱸᱠᱟ ᱜᱮ ᱛᱟᱦᱮᱸᱭᱮᱱᱟ᱾ এখানে একটা কুচলা পড়েছে। ᱱᱤᱛᱨᱟᱝ ᱵᱷᱟᱹᱭ᱾ ᱡᱟᱛᱮ ᱨᱟᱠᱟᱵ ᱟᱠᱟᱱ ᱫᱚ᱾ ᱠᱚᱴᱟ, ᱠᱚᱴᱟ ᱤᱫᱤ ᱠᱚᱣᱟ᱾ ᱠᱚᱴᱟ ᱤᱫᱤ ᱠᱚᱣᱟ᱾ ᱠᱩᱪᱞᱟᱹ, ᱠᱩᱪᱞᱟᱹ ᱵᱟᱝ ᱠᱟᱱᱟ, ᱧᱮᱞ ᱢᱮ᱾ ᱠᱩᱪᱞᱟᱹ ᱠᱟᱱᱟᱭ ᱠᱩᱲᱟ, ᱟᱢ ᱪᱮᱫ ᱮᱢ ᱵᱚᱨᱚᱜ ᱠᱟᱱᱟ? ᱩᱱᱟᱹᱜ ᱵᱚᱨᱚ ᱠᱚ ᱪᱚᱞ ᱵᱮ᱾ ᱧᱮᱞᱮ ᱢᱮ᱾ ᱱᱩᱭ, ᱱᱩᱭ ᱵᱚᱨᱚ᱾ ᱱᱩᱭ ᱫᱚ ᱥᱤᱸᱜᱤ ᱠᱟᱱᱟᱭ᱾ ᱱᱩᱭ ᱵᱚᱨᱚ ᱟᱭ ᱢᱮ᱾ ᱱᱤᱛᱨᱟᱝ ᱵᱷᱟᱹᱭ, ᱵᱤᱧ ᱞᱮᱠᱟ ᱧᱮᱞᱚᱜ ᱠᱟᱱᱟ ᱜᱟᱛᱮ᱾ ᱡᱟᱱᱟᱢ ᱨᱟᱝ᱾ ᱠᱤ ᱦᱚᱨᱮ? ᱱᱤᱛᱚᱜ ᱠᱟᱱ ᱫᱚ᱾ ᱛᱟᱵᱚᱱ᱾ ᱡᱟᱛᱮ ᱚᱱᱟ ᱠᱚᱨᱮ ᱠᱚ ᱛᱟᱵᱚᱜ ᱠᱟᱱᱟ ᱵᱩᱸᱵᱩᱡ ᱠᱚᱫᱚ᱾ ᱱᱤᱛᱚᱜ ᱦᱚᱸᱢ ᱰᱟᱣᱩᱴᱚᱜ ᱠᱟᱱ ᱜᱮᱭᱟ? ᱪᱤᱴᱷᱤ ᱠᱮᱫᱟᱢ ᱥᱮ ᱵᱟᱝ? ᱭᱟ᱾ ᱨᱟᱢ ᱯᱟᱛᱟ ᱨᱮ ᱱᱟᱦᱟᱜ ᱦᱩᱭᱩᱜ ᱠᱟᱱᱟ ᱢᱤᱫᱴᱟᱝ ᱥᱟᱸᱜᱟᱛᱟ᱾ ᱭᱟ, ᱭᱟ, ᱭᱟ᱾ ᱟᱨ ᱩᱱᱤ, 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 ᱩᱱᱤ᱾ ᱵᱟᱢ ᱴᱟᱦᱨᱟᱣ ᱫᱟᱲᱮᱭᱟᱜᱼᱟ ᱪᱮᱫ ᱪᱚᱝ? ᱵᱚᱦᱚᱜ, ᱵᱚᱦᱚᱜ ᱧᱟᱢ ᱛᱟᱢ, ᱵᱚᱦᱚᱜ᱾ ᱦᱮᱸ? ᱛᱷᱤᱨ ᱠᱟᱱ ᱛᱟᱦᱮᱸᱫ᱾ ᱩᱱᱤ ᱫᱚ ᱨᱟᱠᱟᱵ ᱜᱮᱭᱟ ᱱᱟᱦᱟᱜ, ᱧᱮᱞ ᱫᱚᱥᱨᱟ᱾ ᱨᱟᱠᱟᱵ ᱜᱮᱭᱟ ᱱᱟᱦᱟᱜ᱾ ᱵᱟᱝ ᱛᱟᱲᱟᱢ ᱫᱚᱥᱨᱟ᱾ ᱵᱟᱜᱟᱭᱮᱱᱟ᱾ ᱮ ᱵᱟᱵᱟ᱾ ᱵᱟᱜᱟᱱ ᱪᱮᱫ ᱪᱤᱠᱟᱹᱭᱮᱱᱟ? ᱫᱷᱩᱨ, ᱫᱷᱩᱨ᱾ ᱠᱤ ᱦᱚᱨᱮ? ᱛᱷᱟᱯᱚᱲ ᱛᱮ ᱢᱟᱨᱮ ᱥᱟᱰᱮᱭᱮᱱᱟ, ᱥᱟᱰᱮ ᱫᱚ᱾ ᱠᱷᱟᱨᱟᱯ ᱜᱮᱢ ᱵᱩᱡᱷᱟᱹᱣ᱾ ᱪᱟᱴ, ᱪᱟᱴ᱾ ᱩᱱᱤ ᱤᱭᱟᱹ ᱠᱟᱱᱟᱭ, ᱩᱱᱤ ᱫᱚ ᱥᱤᱸᱜᱤ ᱠᱟᱱᱟᱭ᱾ ᱫᱷᱩᱨ᱾ ᱟᱨ ᱢᱤᱫᱴᱟᱝ ᱛᱟᱵᱚᱱ ᱱᱚᱜᱼᱚᱭ᱾ ᱱᱚᱰᱮ ᱧᱮᱞ ᱠᱚᱯᱮ, ᱱᱚᱰᱮ ᱧᱮᱞ ᱠᱚᱯᱮ ᱚᱠᱟ ᱞᱮᱠᱟ ᱠᱚ ᱯᱟᱲᱟᱣ ᱟᱠᱟᱱᱟ ᱵᱷᱟᱹᱭ᱾ ᱫᱚᱱᱮᱜ ᱟᱠᱚ ᱚᱠᱟ ᱞᱮᱠᱟ᱾ ᱧᱮᱞ ᱠᱚᱯᱮ, ᱞᱚᱵᱽ ᱜᱮ ᱵᱷᱟᱹᱭ ᱯᱟᱴᱟ ᱯᱮᱨᱮᱡ ᱫᱚ᱾ ᱧᱟᱢ ᱯᱮ ᱩᱱᱠᱩ᱾ ᱠᱚᱨᱮ ᱛᱷᱚᱲᱟ ᱡᱟᱦᱟᱸᱛᱮ ᱧᱮᱞ ᱠᱚᱯᱮ ᱩᱱᱠᱩ ᱢᱟ ᱥᱟᱢᱵᱲᱟᱜ ᱯᱮ᱾ ᱦᱟᱹᱱᱤ ᱠᱷᱚᱱ ᱢᱤᱫᱴᱮᱱ ᱫᱚ ᱢᱤᱫᱴᱮᱱ ᱱᱚᱜᱼᱚ ᱱᱚᱰᱮ᱾ ᱥᱮ ᱥᱟᱢᱵᱲᱟᱜ ᱯᱮ᱾ ᱚᱸᱰᱮ ᱵᱟᱨᱭᱟ ᱢᱮᱱᱟᱜ ᱠᱤᱱᱟ ᱱᱟᱦᱟᱜ, ᱠᱤᱱ ᱛᱟᱨᱟᱱ᱾ ᱢᱟᱥᱮ, ᱟᱨᱦᱚᱸ ᱢᱤᱫᱴᱮᱱ ᱡᱟᱭᱜᱟ ᱱᱟᱦᱟᱜ ᱞᱤᱧ ᱥᱮᱴᱮᱨᱚᱜ ᱠᱟᱱᱟ᱾ ᱦᱟᱱᱛᱮ ᱱᱟᱜᱼᱟᱭ ᱛᱟᱨᱟᱱ᱾ ᱛᱤᱱᱟᱹᱜ ᱯᱮ ᱯᱟᱲᱟᱣ ᱠᱟᱱᱟ ᱪᱟᱹᱭ? ᱯᱮ ᱰᱤᱵᱤ ᱠᱚ ᱤᱬᱤᱡᱚᱜ ᱠᱟᱱ ᱛᱟᱹᱞᱤᱧ ᱫᱚ᱾ ᱮ ᱵᱟᱵᱟ, ᱱᱚᱣᱟ ᱨᱮᱦᱚᱸ ᱠᱚ ᱯᱟᱲᱟᱣ ᱠᱟᱱᱟ, ᱪᱤᱞᱤ ᱠᱚᱪᱚ ᱠᱚ ᱯᱮᱨᱮᱡ ᱟᱠᱟᱱᱟ ᱠᱤᱱᱛᱩ᱾ ᱦᱟᱱᱮ ᱦᱟᱱᱟ ᱠᱚᱨᱮ ᱞᱩᱴᱤ ᱢᱟ ᱵᱤᱸᱫᱩᱡ ᱟᱠᱟᱱᱟ ᱪᱮᱛᱟᱱ ᱨᱮᱱᱟᱜ᱾ ᱱᱚᱰᱮ ᱫᱚ ᱵᱷᱟᱹᱭ ᱮᱠᱮᱱ ᱵᱩᱢᱵᱩᱡ ᱜᱮ ᱢᱮᱱᱟᱜ ᱠᱚᱣᱟ᱾ ᱮᱠᱮᱱ ᱵᱩᱢᱵᱩᱡ᱾ ᱧᱮᱞᱮᱫ ᱠᱚᱣᱟ ᱵᱚᱱ ᱦᱟᱸᱜ᱾ ᱮᱭᱟ᱾ ᱟᱨᱚᱢ ᱵᱟᱡᱟᱜᱼᱟ᱾ ᱢᱟᱥᱮ ᱧᱮᱞ ᱠᱚᱢ᱾ ᱵᱮᱡᱮᱞ, ᱵᱮᱡᱮᱞ ᱵᱩᱢᱵᱩᱡ ᱭᱟ᱾ ᱵᱩᱢᱵᱩᱡ ᱢᱚᱪᱟ᱾ ᱭᱟ, ᱫᱚᱱ ᱠᱮᱜᱼᱟ ᱠᱤᱱ ᱵᱟᱨᱭᱟ᱾ ᱢᱟᱥᱮ ᱵᱟᱹᱞᱴᱤ ᱢᱟ ᱯᱮᱨᱮᱡ ᱮᱱ ᱛᱟᱞᱟᱝ ᱫᱚ᱾ No, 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 no. ᱧᱩ ᱦᱚᱪᱚ ᱠᱚᱢᱮ, ᱟᱞᱚᱢ ᱪᱤᱱᱛᱟᱹ ᱟᱠᱚᱣᱟ᱾ ᱥᱟᱞᱟ ᱦᱟᱹᱠᱩ ᱧᱟᱢ᱾ ᱚᱲᱟᱜ ᱨᱮᱠᱚ ᱞᱟᱹᱭᱮᱫᱼᱟ, "ᱦᱚ, ᱠᱷᱟᱹᱞᱤ ᱢᱤᱫ ᱧᱤᱫᱟᱹ ᱨᱚᱦᱚᱲ ᱠᱟᱱᱟ ᱦᱟᱹᱠᱩ ᱥᱮ ᱪᱮᱫ?" ᱧᱮᱞ ᱞᱮᱠᱚ ᱠᱷᱟᱱ ᱠᱚ᱾ ᱟᱫᱚ ᱦᱟᱹᱠᱩ ᱫᱚ ᱠᱷᱟᱹᱞᱤ ᱜᱮ ᱚᱱᱟ ᱞᱟᱹᱜᱤᱫ ᱛᱮᱜᱮ᱾ ᱟᱫᱚ ᱪᱮᱫ ᱯᱮ ᱵᱟᱲᱟᱭᱟ? ᱟᱨᱦᱚᱸ ᱚᱰᱟᱣ ᱦᱚᱴᱚ ᱠᱟᱜ ᱠᱟᱱᱟ᱾ ᱟᱫᱚ ᱤᱱᱟᱹ ᱛᱟᱠ ᱛᱮ ᱤᱧ ᱥᱟᱭᱤᱰ ᱛᱤᱧ ᱴᱤᱯᱟᱹ ᱵᱟᱲᱟ ᱞᱮᱜᱮ᱾ ᱟᱵᱚᱨᱮᱱ ᱵᱚᱱᱫᱷᱩ ᱠᱚᱠᱚ ᱥᱮᱴᱮᱨ ᱠᱚᱜᱼᱟ, ᱵᱟᱝᱠᱷᱟᱱ ᱠᱚ ᱠᱚᱭᱚᱜᱟ᱾ ᱞᱟᱹᱭᱟ ᱠᱚ, "ᱦᱮᱸᱫᱟᱭᱟ, ᱦᱟᱹᱠᱩ ᱥᱟᱵ ᱵᱤᱱ ᱦᱮᱡ ᱟᱠᱟᱱᱟ, ᱞᱟᱹᱭ ᱦᱚᱸ ᱵᱟᱵᱤᱱ ᱞᱟᱹᱭ ᱵᱟᱲᱟᱭᱮᱫᱼᱟ᱾" ᱟᱫᱚ ᱱᱟᱦᱟᱜ ᱛᱟᱵᱚ ᱪᱮᱫ ᱛᱮᱞᱤᱧ ᱦᱮᱡ ᱟᱠᱟᱱᱟ ᱦᱟᱹᱠᱩ ᱥᱟᱵ, ᱚᱱᱟ ᱫᱚ ᱱᱟᱦᱟᱜ ᱵᱟᱹᱧ ᱫᱮᱠᱷᱟᱣ ᱟᱠᱟᱫ ᱯᱮᱭᱟ᱾ ᱚᱱᱮ ᱡᱟᱦᱟᱸ ᱡᱩᱞ ᱡᱩᱞ ᱜᱮ ᱧᱮᱞᱚᱜ ᱠᱟᱱ ᱫᱚ ᱱᱟᱦᱟᱜ, ᱚᱱᱟ ᱫᱚ ᱱᱟᱦᱟᱜ ᱪᱮᱫ ᱠᱟᱱᱟ ᱱᱟᱦᱟᱜ, ᱥᱩᱨ ᱱᱟᱦᱟᱜ ᱵᱚᱱ ᱥᱮᱴᱮᱨ ᱞᱮᱱᱠᱷᱟᱱ ᱱᱟᱦᱟᱜ ᱯᱮ ᱧᱮᱞ ᱧᱟᱢᱟ᱾ ᱱᱚᱜᱼᱚᱸᱰᱮ ᱛᱟᱨᱟᱱ ᱪᱚᱯᱯᱚᱞ ᱞᱤᱧ ᱵᱟᱹᱜᱤ ᱦᱚᱴᱚᱣᱟᱜ ᱛᱟᱦᱮᱸᱫ, ᱵᱟᱹᱫᱽ ᱨᱮ ᱵᱟᱭ ᱜᱟᱱᱚᱜᱼᱟ ᱥᱮ ᱦᱚᱨᱚᱜ᱾ ᱱᱚᱜᱼᱚᱭ ᱛᱟᱨᱟᱱ ᱯᱩᱨᱟᱹ ᱜᱟᱹᱰᱤ ᱛᱮ ᱦᱟᱹᱠᱩ ᱥᱟᱵ ᱦᱮᱡ ᱦᱩᱭ ᱠᱟᱱᱟ ᱵᱷᱟᱹᱭ, ᱡᱟᱦᱟᱸ ᱞᱮᱠᱟ ᱠᱟᱛᱷᱟ ᱠᱚᱫᱚ ᱵᱟᱝ ᱠᱟᱱᱟ᱾ ᱩᱱᱠᱩ ᱠᱚ ᱦᱩᱭᱮᱱ ᱛᱟᱹᱞᱤᱧᱟ᱾ ᱵᱟᱹᱞᱴᱤ ᱯᱮᱨᱮᱡᱚᱜᱼᱟ ᱠᱚ᱾ ᱯᱮᱨᱮᱡᱚᱜᱼᱟ ᱠᱚ ᱱᱟᱦᱟᱜ ᱟᱨ ᱠᱤᱪᱷᱩ ᱜᱷᱟᱹᱲᱤ ᱯᱚᱨᱮ ᱠᱷᱟᱱ ᱜᱮ ᱦᱟᱸᱜ᱾ ᱟᱨ ᱦᱟᱱᱟ ᱤᱭᱟᱹ ᱰᱨᱟᱢ ᱩᱰᱩᱠ ᱟᱠᱚ᱾ ᱟᱹᱜᱩ ᱠᱟᱜ ᱞᱤᱧ᱾ ᱟᱨᱦᱚᱸ ᱱᱟᱦᱟᱜ ᱞᱤᱧ ᱟᱹᱜᱩ ᱟᱠᱟᱫ ᱱᱟᱦᱟᱜ ᱰᱨᱟᱢ᱾ ᱱᱚᱣᱟ ᱰᱨᱟᱢ ᱨᱮ ᱡᱚᱛᱚ ᱱᱟᱦᱟᱜ ᱞᱤᱧ ᱯᱮᱨᱮᱡ ᱠᱚ ᱞᱟᱹᱜᱤᱫ ᱱᱟᱦᱟᱜ᱾ ᱟᱨ ᱵᱟᱹᱞᱤᱧ ᱵᱟᱛᱟᱣᱟ᱾ ᱚᱱᱟ ᱠᱚᱨᱮ ᱟᱨᱦᱚᱸ ᱞᱤᱧ ᱚᱰᱟᱣ ᱟᱠᱟᱫ ᱦᱟᱱᱮ ᱞᱚᱵᱽ ᱜᱮ ᱯᱩᱨᱟᱹ᱾ ᱧᱟᱢ ᱯᱮ ᱦᱟᱹᱠᱩ᱾ ᱪᱮᱫ ᱯᱮ ᱢᱚᱱᱮ ᱠᱮᱫ ᱞᱤᱧᱟ? ᱜᱟᱹᱰᱤ ᱨᱮᱱᱟᱜ ᱧᱩᱛᱩᱢ ᱫᱚ ᱱᱟᱦᱟᱜ ᱢᱟᱨᱟᱝ ᱵᱩᱨᱩ ᱠᱟᱱᱟ᱾ ᱟᱨ ᱱᱟᱦᱟᱜ ᱱᱚᱜᱼᱚ ᱱᱟ ᱱᱟᱦᱟᱜ ᱞᱤᱧ ᱩᱵ ᱠᱚ ᱞᱟᱹᱜᱤᱫ ᱱᱟᱦᱟᱜ᱾ ᱱᱩᱠᱩ ᱛᱟᱨᱟᱱ ᱟᱨᱦᱚᱸ ᱠᱤᱪᱷᱩ ᱢᱮᱱᱟᱜ ᱠᱚᱜᱮᱭᱟ᱾ ᱱᱚᱣᱟ ᱞᱤᱧ ᱯᱮᱨᱮᱡᱟ ᱱᱟᱦᱟᱜ, ᱱᱚᱣᱟ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ᱾ ᱯᱮᱨᱮᱡᱟ, ᱟᱯᱮ ᱠᱷᱟᱹᱞᱤ ᱧᱮᱞ ᱛᱮ ᱫᱟᱲᱮᱜ ᱯᱮ᱾ ᱪᱮᱫ ᱞᱮᱠᱟ ᱱᱟᱦᱟᱜ ᱞᱤᱧ ᱯᱮᱨᱮᱡᱮᱫ ᱠᱚᱣᱟ᱾ ᱱᱩᱠᱩ ᱧᱮᱞ ᱠᱚ ᱛᱟᱵᱚᱱ ᱯᱮ᱾ ᱱᱟᱦᱟᱜ ᱱᱩᱠᱩ ᱢᱤᱫᱴᱟᱝ ᱨᱮ ᱱᱟᱦᱟᱜ ᱞᱤᱧ ᱩᱵᱮᱫ ᱠᱚᱣᱟ᱾ ᱢᱟ, ᱢᱟ, ᱢᱟᱭᱟ, ᱫᱚᱱ ᱠᱮᱜᱼᱟᱭ ᱢᱤᱫᱴᱟᱝ᱾ ᱩᱱᱤ ᱦᱟᱱᱛᱮ ᱨᱮ ᱫᱚᱱ ᱠᱮᱜᱼᱟᱭ ᱢᱤᱫᱴᱟᱝ᱾ ᱩᱱᱠᱤᱱ ᱵᱟᱨᱭᱟ ᱠᱤᱱ ᱫᱚᱱ ᱟᱠᱟᱜᱼᱟ᱾ ᱩᱱᱟᱹᱜ ᱠᱚᱥᱴᱚ ᱠᱟᱛᱮ ᱞᱤᱧ ᱟᱹᱜᱩ ᱟᱠᱟᱫ ᱵᱤᱱᱟ ᱟᱨ ᱞᱤᱧ ᱟᱲᱟᱜ ᱜᱚᱫ ᱟᱹᱵᱤᱱᱟ? ᱟᱨᱮ ᱡᱟᱲᱟ᱾ ᱦᱩᱭᱱᱟ ᱠᱚ, ᱱᱚᱣᱟ ᱫᱚ ᱪᱮᱫ ᱰᱨᱟᱢ ᱠᱚ ᱞᱟᱹᱭᱟ, ᱟᱯᱮ ᱵᱩᱡᱷᱟᱹᱣ ᱯᱮ᱾ ᱛᱟᱞᱟ ᱰᱨᱟᱢ ᱥᱮ ᱥᱮᱨᱚᱢ ᱰᱨᱟᱢ ᱥᱮ ᱢᱤᱫ ᱰᱨᱟᱢ? ᱟᱹᱞᱤᱧ ᱢᱟ ᱱᱟᱦᱟᱜ ᱯᱮᱨᱮᱡ ᱠᱟᱛᱮ ᱜᱮ ᱱᱟᱦᱟᱜ ᱞᱤᱧ ᱞᱟᱹᱭᱟ ᱢᱤᱫ ᱰᱨᱟᱢ ᱫᱚ᱾ ᱟᱯᱮ ᱱᱤᱛᱚᱜ ᱪᱮᱫ ᱞᱮᱠᱟ ᱯᱮ ᱞᱟᱹᱭᱟ, ᱚᱱᱟ ᱟᱯᱮ ᱠᱩᱥᱤ ᱞᱟᱹᱭ ᱛᱟᱵᱚᱱ ᱯᱮ᱾ ᱛᱤᱱᱟᱹᱜ ᱠᱚ ᱦᱩᱭᱩᱜ ᱠᱟᱱᱟ ᱱᱟᱦᱟᱜ ᱱᱩᱠᱩ? No, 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 no. ᱚᱱᱟ ᱵᱚᱥᱛᱟ ᱨᱮ ᱟᱨᱦᱚᱸ ᱢᱮᱱᱟᱜ ᱠᱚᱣᱟ ᱥᱮ ᱪᱮᱫ? ᱟᱫᱚ ᱛᱟᱵᱚᱱ ᱱᱤᱛᱚᱜ ᱫᱚ ᱱᱟᱦᱟᱜ ᱦᱟᱹᱠᱩ ᱠᱚᱞᱤᱧ ᱠᱚᱴᱟ ᱟᱹᱜᱩ ᱟᱠᱟᱫ ᱠᱚᱛᱮ, ᱟᱫᱚ ᱱᱤᱛᱚᱜ ᱫᱚ ᱜᱟᱹᱰᱤ ᱵᱷᱤᱛᱤᱨ ᱨᱮᱞᱤᱧ ᱫᱩᱲᱩᱵ ᱡᱤᱨᱟᱹᱣ ᱟᱠᱟᱱᱟ ᱵᱷᱟᱹᱭ᱾ ᱱᱚᱣᱟ ᱫᱚ ᱱᱟᱦᱟᱜ ᱥᱚᱲᱚᱠ ᱠᱟᱱᱟ ᱱᱟᱦᱟᱜ, ᱦᱮᱸ ᱪᱮ? ᱥᱚᱲᱚᱠ ᱨᱮ ᱜᱟᱹᱰᱤ ᱫᱚ ᱱᱟᱦᱟᱜ ᱞᱤᱧ ᱛᱤᱸᱜᱩ ᱟᱠᱟᱫᱼᱟ ᱯᱚᱞᱚ ᱪᱮᱛᱟᱱ ᱨᱮ, ᱮᱠᱫᱚᱢ ᱞᱚᱵᱽ ᱜᱮ᱾ ᱛᱟᱨᱯᱚᱨᱮ ᱟᱨᱚ ᱫᱚᱦᱲᱟ ᱱᱟᱦᱟᱜ ᱞᱤᱧ ᱪᱟᱞᱟᱜ ᱠᱟᱱᱟ᱾ ᱱᱤᱛᱚᱜ ᱯᱟᱨᱮ ᱛᱤᱱᱟᱹᱜ ᱠᱚ ᱞᱟᱜᱟᱣ ᱠᱟᱱᱟ ᱱᱟᱦᱟᱜ ᱵᱚᱱ ᱧᱮᱞ ᱠᱚᱣᱟ᱾ ᱯᱮᱭᱟ ᱯᱟᱴᱟ, ᱦᱮᱸ ᱪᱮ? ᱴᱟᱭᱤᱢ ᱫᱚ ᱦᱩᱭᱩᱜ ᱠᱟᱱᱟ ᱱᱟᱦᱟᱜ 1:30, ᱢᱟᱱᱮ 1ᱴᱟ 30 ᱦᱩᱭᱱᱟ ᱧᱤᱫᱟᱹ᱾ ᱧᱤᱫᱟᱹ 1:30᱾ ᱥᱮᱴᱮᱨ ᱦᱩᱭᱱᱟ ᱮᱠᱫᱚᱢ᱾ ᱱᱤᱛᱚᱜ ᱫᱚ ᱵᱷᱟᱹᱭ ᱠᱚᱢ ᱜᱮᱠᱚ ᱯᱟᱲᱟᱣ ᱟᱠᱟᱱᱟ᱾ ᱟᱫᱚ ᱵᱟᱞᱮ ᱠᱚᱴᱟ ᱞᱮᱫ ᱠᱚᱣᱟ ᱱᱚᱰᱮ ᱫᱚ, ᱟᱫᱚ ᱨᱩᱣᱟᱹᱲ ᱡᱚᱠᱷᱚᱱ ᱦᱟᱸᱜ ᱞᱮ ᱠᱚᱴᱟ ᱠᱚᱣᱟ, ᱟᱨᱦᱚᱸ ᱵᱟᱨᱭᱟ ᱞᱮ ᱧᱮᱞ ᱟᱹᱜᱩᱭ ᱞᱮᱜᱮ᱾ ᱟᱨ ᱢᱤᱫᱴᱟᱝ ᱴᱷᱮᱱ ᱥᱮᱴᱮᱨ ᱦᱩᱭᱱᱟ᱾ ᱧᱮᱞᱮᱫ ᱠᱚᱣᱟ ᱵᱚᱱ ᱛᱤᱱᱟᱹᱜ ᱠᱚ ᱯᱟᱲᱟᱣ ᱟᱠᱟᱱᱟ᱾ ᱠᱷᱟᱹᱞᱤ ᱯᱚᱴᱮᱭᱟ ᱜᱟᱡᱮ ᱦᱮ᱾ ᱠᱚᱢ ᱜᱮᱭᱟ ᱠᱚ ᱮᱱᱟᱝ ᱠᱷᱚᱱᱟᱜ ᱫᱚ᱾ ᱩᱱᱠᱩ ᱛᱟᱨᱟᱱ ᱩᱵ ᱦᱩᱭᱩᱜ ᱠᱟᱱᱟ᱾ ᱱᱩᱠᱩ ᱛᱟᱨᱟᱱ ᱱᱚᱣᱟ ᱨᱮ ᱥᱮᱠᱮᱱᱰ ᱯᱟᱴᱟ᱾ ᱯᱮ ᱦᱟᱹᱥᱩᱜ ᱠᱟᱱᱟ ᱯᱮ᱾ ᱢᱟᱥᱮ, ᱚᱸᱰᱮ ᱛᱤᱱᱟᱹᱜ ᱠᱚ ᱯᱟᱲᱟᱣ ᱟᱠᱟᱱᱟ? ᱢᱩᱪᱟᱹᱫ ᱯᱟᱴᱟ᱾ ᱮᱱᱟᱝ ᱩᱱᱟᱹᱜ ᱟᱨᱦᱚᱸ ᱱᱩᱠᱩ ᱱᱩᱱᱟᱹᱜ᱾ ᱟᱯᱥᱳᱥ ᱫᱚ ᱵᱩᱡᱷᱟᱹᱣ ᱮᱱᱟ ᱵᱷᱟᱹᱭ, ᱩᱱᱤ ᱠᱩᱪᱞᱟᱹ ᱵᱚᱱ ᱯᱩᱪᱩᱡ ᱠᱮᱫᱮ ᱫᱚ᱾ ᱥᱮᱭ ᱞᱚᱵᱽ ᱜᱮ᱾ ᱱᱩᱠᱩ ᱛᱤᱱᱟᱹᱜ, 2 ᱠᱤᱞᱳ ᱠᱷᱚᱱᱟᱜ ᱠᱚ ᱡᱟᱹᱥᱛᱤᱜᱼᱟ᱾ ᱟᱨ ᱮᱱᱟᱝ 4 ᱠᱤᱞᱳ ᱠᱷᱚᱱᱟᱜ ᱠᱚ ᱡᱟᱹᱥᱛᱤᱜᱼᱟ᱾ 6 ᱠᱤᱞᱳ, 7 ᱠᱤᱞᱳ, 8 ᱠᱤᱞᱳ, 10 ᱠᱤᱞᱳ ᱜᱟᱱ ᱯᱟᱲᱟᱣ ᱦᱩᱭᱱᱟ ᱡᱚᱛᱚ ᱨᱮ᱾ ᱟᱫᱚ ᱮᱱᱟᱝ ᱞᱮᱠᱟᱜᱮ ᱱᱤᱛᱚᱜ ᱦᱚᱸ ᱱᱟᱜ ᱟᱹᱜᱩ ᱦᱩᱭᱱᱟ, ᱯᱩᱨᱟᱹ ᱰᱨᱟᱢ ᱨᱮ ᱞᱟᱫᱮ ᱦᱩᱭᱩᱜᱼᱟ᱾ ᱟᱫᱚ ᱪᱮᱥᱴᱟ ᱦᱩᱭ ᱞᱮᱱᱟ ᱢᱤᱫ ᱧᱤᱫᱟᱹ ᱵᱷᱤᱛᱤᱨ ᱛᱮ ᱰᱨᱟᱢ ᱦᱩᱱᱟᱹᱝ ᱯᱮᱨᱮᱡ ᱦᱩᱭ ᱠᱚᱜᱼᱟ᱾ ᱵᱟᱝ ᱯᱮᱨᱮᱡ ᱞᱮᱱᱟ ᱵᱷᱟᱹᱭ᱾ ᱱᱚᱸᱰᱮ ᱫᱚ ᱢᱟᱥᱮ ᱢᱚᱴᱟ ᱢᱚᱴᱟ ᱠᱚ ᱱᱤᱛᱚᱜ ᱢᱟ ᱵᱟᱦᱨᱮ ᱥᱮᱱ ᱠᱚ ᱩᱰᱩᱠ ᱮᱱᱟ᱾ ᱞᱚᱵᱽ ᱜᱮ᱾ ᱩᱱᱠᱩ ᱢᱟᱥᱮ, ᱢᱟᱥᱮ ᱪᱮᱫ ᱛᱟᱱᱟᱜ ᱞᱮᱠᱟ ᱠᱚ ᱧᱮᱞ ᱮᱱᱟ᱾ ᱦᱟᱹᱠᱩ ᱠᱟᱱᱟ ᱠᱚ ᱥᱮ ᱪᱮᱫ ᱠᱟᱱᱟ ᱱᱚᱣᱟ ᱫᱚ? ᱟᱫᱚ ᱛᱟᱵᱚᱱ ᱞᱟᱭᱤᱴ ᱠᱚ ᱱᱟᱥᱮᱱᱟᱜ ᱧᱩᱞᱩ ᱧᱩᱞᱩ ᱫᱷᱟᱨᱟᱭᱮᱱᱟ ᱥᱮ, ᱟᱫᱚ ᱚᱱᱟᱛᱮ ᱛᱟᱵᱚᱱ ᱱᱟᱦᱟᱜ ᱵᱟᱜᱟᱣ ᱦᱮᱡ ᱦᱩᱭᱱᱟ᱾ ᱟᱨ ᱴᱟᱭᱤᱢ ᱦᱩᱭᱩᱜ ᱠᱟᱱᱟ 2ᱴᱟ 30 ᱜᱟᱱ ᱦᱩᱭᱱᱟ ᱪᱮᱫ ᱪᱚᱝ᱾ ᱟᱨ ᱱᱤᱛᱚᱜ ᱠᱟᱹᱴᱤᱡ ᱪᱩᱞᱩᱝ ᱱᱟᱥᱮᱱᱟᱜ ᱡᱤᱨᱟᱹᱣ ᱧᱚᱜ ᱦᱩᱭᱩᱜᱼᱟ, ᱛᱟᱨᱯᱚᱨᱮ ᱱᱟᱦᱟᱜ ᱟᱨᱦᱚᱸ ᱥᱮᱛᱟᱜ ᱪᱟᱞᱟᱣ ᱦᱩᱭᱩᱜᱼᱟ᱾ ᱟᱫᱚ ᱱᱟᱦᱟᱜ ᱡᱟᱦᱟᱸ ᱛᱤᱱᱟᱹᱜ ᱵᱚᱱ ᱧᱮᱞ ᱠᱮᱫ ᱠᱚᱣᱟ ᱦᱟᱹᱠᱩ, ᱩᱱᱠᱩ ᱫᱚ ᱱᱟᱦᱟᱜ ᱠᱟᱠᱟ ᱨᱮᱱ ᱠᱚ ᱛᱟᱦᱮᱸ ᱠᱟᱱᱟ᱾ ᱟᱨ ᱤᱧ ᱨᱮᱱ ᱱᱟᱦᱟᱜ ᱛᱤᱱᱟᱹᱜ ᱢᱮᱱᱟᱜ ᱠᱚᱣᱟ, ᱚᱱᱟᱧ ᱫᱮᱠᱷᱟᱣ ᱟᱯᱮ ᱛᱟᱵᱚᱱᱟ ᱱᱤᱛᱚᱜ ᱫᱚ᱾ ᱧᱤᱫᱟᱹ ᱨᱮᱱ ᱱᱟᱦᱟᱜ, ᱱᱩᱠᱩ ᱫᱚ ᱱᱟᱦᱟᱜ ᱧᱤᱫᱟᱹ ᱨᱮᱱ ᱠᱟᱱᱟ ᱠᱚ᱾ ᱟᱨ ᱛᱟᱵᱚᱱ ᱱᱟᱦᱟᱜ ᱫᱟᱜ ᱤᱧ ᱟᱹᱜᱩ ᱠᱮᱜᱼᱟ ᱟᱨ ᱵᱟᱹᱦᱩ ᱱᱟᱦᱟᱜ ᱤᱧ ᱵᱮᱨᱮᱫ ᱦᱚᱪᱚ ᱟᱠᱟᱫᱮᱭᱟ᱾ ᱧᱩᱞᱩ ᱧᱩᱞᱩ ᱜᱮ ᱵᱮᱸᱜᱮᱫ ᱵᱟᱲᱟᱭᱮᱫᱼᱟᱭ᱾ ᱟᱨ ᱛᱟᱵᱚᱱ ᱵᱟᱹᱦᱩ ᱱᱟᱦᱟᱜ ᱮ ᱠᱚᱴᱟᱭᱮᱫ ᱠᱚᱣᱟ᱾ ᱟᱯᱮ ᱱᱟᱦᱟᱜ ᱧᱮᱞ ᱛᱮ ᱫᱟᱲᱮᱜ ᱯᱮ ᱧᱤᱫᱟᱹ ᱨᱮᱱ ᱛᱤᱱᱟᱹᱜ ᱦᱟᱹᱠᱩ ᱠᱟᱱᱟ ᱠᱚ᱾ ᱟᱫᱚ ᱱᱟᱜ ᱩᱵ ᱠᱮᱫ ᱠᱚᱣᱟ, ᱵᱮᱜᱽ ᱛᱮ ᱫᱟᱱᱟᱝ ᱠᱮᱫ ᱠᱚᱫᱚ ᱵᱟᱵᱚᱱ ᱧᱮᱞ ᱧᱟᱢ ᱞᱮᱫ ᱠᱚᱣᱟ᱾ ᱩᱵ ᱦᱩᱭ ᱞᱮᱠᱚ ᱜᱮ ᱱᱟᱦᱟᱜ ᱧᱮᱞ ᱧᱟᱢ ᱠᱚᱣᱟ ᱵᱚᱱ ᱱᱟᱦᱟᱜ᱾ ᱪᱮᱫ ᱠᱚ ᱫᱟᱨᱟ ᱢᱟᱹᱨ ᱱᱤᱛᱚᱜ ᱧᱮᱞ ᱠᱚᱯᱮ ᱛᱟᱵᱚᱱ᱾ ᱰᱤᱯᱪᱤ ᱵᱟᱹᱧ ᱯᱮᱨᱮᱡ ᱫᱟᱲᱮᱭᱟᱫᱟ ᱤᱧ ᱫᱚ᱾ ᱥᱟᱹᱠᱞᱟᱹ ᱠᱟᱠᱟ ᱫᱚ ᱯᱩᱨᱟᱹ ᱢᱤᱫ ᱰᱤᱯᱪᱤ ᱠᱚ ᱦᱩᱭᱩᱜᱼᱟ ᱱᱚᱣᱟ ᱛᱮ᱾ ᱟᱫᱚ ᱛᱟᱵᱚᱱ ᱱᱟᱦᱟᱜ ᱢᱤᱫ ᱜᱷᱩᱲᱤ ᱜᱟᱱ ᱡᱤᱨᱟᱹᱣ ᱵᱟᱲᱟ ᱠᱟᱛᱮ, ᱢᱟᱱᱮ ᱤᱱᱟᱹ 1 ᱜᱷᱚᱱᱴᱟ ᱜᱟᱱ ᱛᱟᱨᱟ ᱜᱟᱱ ᱡᱤᱨᱟᱹᱣ ᱵᱟᱲᱟ ᱠᱟᱛᱮ ᱱᱟᱦᱟᱜ ᱟᱨᱚ ᱫᱚᱦᱲᱟ ᱦᱮᱡ ᱦᱩᱭ ᱠᱟᱱᱟ᱾ ᱟᱨ ᱱᱤᱛᱚᱜ ᱫᱚ ᱱᱟᱦᱟᱜ ᱱᱚᱜᱼᱚᱭ ᱛᱟᱨᱟ ᱱᱚᱜᱼᱚᱭ ᱯᱚᱞᱚ ᱠᱷᱩᱱᱴᱤ ᱱᱚᱰᱮ ᱱᱟᱦᱟᱜ ᱤᱧ ᱴᱮᱸᱰᱟᱨ ᱟᱠᱟᱱᱟ, ᱚᱱᱟ ᱯᱚᱞᱚ ᱴᱷᱮᱱᱤᱧ ᱫᱩᱲᱩᱵ ᱟᱠᱟᱱᱟ᱾ ᱟᱫᱚ ᱠᱟᱠᱟᱧ ᱯᱷᱳᱱ ᱵᱟᱲᱟ ᱟᱫᱮᱭᱟ, ᱵᱟᱭ ᱨᱤᱥᱤᱵᱷᱮᱜᱼᱟ᱾ ᱛᱟᱨᱯᱚᱨᱮ ᱟᱫᱚ ᱚᱲᱟᱜ ᱨᱤᱱᱤᱡ ᱠᱟᱠᱟ ᱱᱟᱦᱟᱜ ᱩᱱᱤᱧ ᱰᱚᱰᱮ ᱠᱮᱫᱮᱭᱟ, ᱟᱫᱚ ᱩᱱᱤ ᱛᱮᱞᱤᱧ ᱜᱮ ᱱᱟᱦᱟᱜ ᱞᱤᱧ ᱦᱮᱡ ᱟᱠᱟᱱᱟ᱾ ᱟᱨ ᱩᱱᱤ ᱛᱟᱵᱚᱱ ᱫᱚ ᱡᱟᱦᱟᱸ ᱨᱮ ᱱᱟᱦᱟᱜ ᱜᱷᱩᱸᱜᱤ ᱚᱰᱟᱣ ᱠᱟᱜᱼᱟᱭ, ᱚᱸᱰᱮ ᱱᱟᱦᱟᱜ ᱧᱮᱞ ᱟᱹᱜᱩᱣᱟᱜ ᱠᱟᱱᱟ᱾ ᱠᱟᱹᱴᱤᱡ ᱢᱤᱫᱴᱮᱱ ᱫᱚ ᱱᱟᱦᱟᱜ ᱥᱟᱺᱜᱤᱧ ᱧᱚᱜ ᱨᱮ ᱚᱰᱟᱣ ᱠᱟᱜᱼᱟᱭ ᱛᱚ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱦᱚᱞᱟ ᱢᱟ ᱱᱟᱦᱟᱜ ᱚᱱᱮ ᱚᱱᱠᱟ ᱵᱚᱱ ᱧᱮᱞ ᱠᱮᱫ ᱠᱚᱣᱟ, ᱟᱨ ᱛᱮᱦᱮᱧ ᱱᱟᱦᱟᱜ ᱪᱮᱫ ᱞᱮᱠᱟ ᱠᱚ ᱯᱟᱲᱟᱜ ᱠᱟᱱᱟ, ᱦᱮᱸ ᱪᱮ᱾ ᱟᱫᱚ ᱛᱟᱵᱚᱱ ᱱᱟᱦᱟᱜ ᱱᱤᱛᱚᱜ ᱫᱚ ᱯᱩᱨᱟᱹ ᱢᱟᱨᱥᱟᱞ ᱤᱫᱤᱭᱮᱱᱟ, ᱦᱮᱸ ᱪᱮ᱾ ᱟᱫᱚ ᱜᱷᱟᱴᱤ ᱱᱟᱦᱟᱜ ᱤᱧ ᱥᱮᱴᱮᱨ ᱟᱠᱟᱱ ᱛᱟᱵᱚᱣᱟ, ᱡᱟᱦᱟᱸ ᱠᱤ ᱢᱟᱲᱟᱝ ᱛᱤᱧ ᱫᱮᱠᱷᱟᱣ ᱵᱟᱲᱟ ᱟᱠᱟᱫ ᱯᱮᱭᱟ ᱚᱱᱟ ᱜᱷᱟᱴᱤ ᱱᱟᱦᱟᱜ᱾ ᱟᱫᱚ ᱡᱟᱦᱟᱸ ᱱᱟᱦᱟᱜ ᱢᱟᱨᱟᱝ ᱢᱟᱨᱟᱝᱟᱜ ᱤᱧ ᱚᱰᱟᱣ ᱞᱮᱜᱼᱟ, ᱚᱱᱟ ᱨᱮᱱ ᱫᱚ ᱱᱟᱦᱟᱜ ᱤᱧ ᱠᱚᱴᱟ ᱟᱹᱜᱩ ᱟᱠᱟᱫ ᱠᱚᱣᱟ, ᱠᱚᱢ ᱫᱷᱟᱨᱟ ᱜᱮᱠᱚ ᱯᱟᱲᱟᱣ ᱞᱮᱱᱟ᱾ ᱛᱟᱨᱯᱚᱨᱮ ᱱᱤᱛᱚᱜ ᱱᱟᱦᱟᱜ ᱡᱟᱦᱟᱸ ᱱᱟᱦᱟᱜ ᱵᱟᱵᱚᱱ ᱠᱚᱴᱟ ᱟᱠᱟᱫ ᱠᱚ, ᱚᱱᱟ ᱨᱮᱱ ᱵᱚᱱ ᱧᱮᱞ ᱠᱚᱣᱟ ᱛᱤᱱᱟᱹᱜ ᱠᱚ ᱯᱟᱲᱟᱣ ᱟᱠᱟᱱᱟ, ᱦᱮᱸ ᱪᱮ᱾ ᱱᱚᱜᱼᱚᱸᱰᱮ ᱢᱤᱫᱴᱟᱝ ᱚᱰᱟᱣ ᱞᱮᱱ ᱛᱟᱦᱮᱸᱫ, ᱱᱚᱣᱟ ᱫᱚ ᱯᱩᱨᱟᱹᱭ ᱟᱹᱛᱩ ᱞᱮᱜᱼᱟ, ᱚᱱᱮ ᱚᱱᱛᱮ ᱨᱮ ᱛᱟᱦᱮᱸ ᱠᱟᱱᱟ᱾ ᱟᱫᱚ ᱱᱟᱦᱟᱜ ᱤᱧ ᱦᱚᱴᱟᱜ ᱨᱟᱠᱟᱵ ᱟᱠᱟᱫ ᱛᱟᱵᱚᱣᱟ᱾ ᱱᱚᱜᱼᱚᱭ ᱛᱟᱨᱟᱱ ᱵᱟᱹᱱᱩᱜ ᱠᱚᱣᱟ, ᱮᱠᱮᱱ ᱵᱟᱹᱞᱤ ᱜᱮ ᱢᱮᱱᱟᱜᱼᱟ, ᱢᱤᱫᱴᱟᱝ ᱢᱟᱛᱨᱚ ᱞᱮᱸᱡᱽᱨᱟ ᱢᱮᱱᱟᱭᱟ, ᱦᱮᱸ ᱪᱮ᱾ ᱛᱟᱨᱯᱚᱨᱮ ᱱᱤᱛᱚᱜ ᱫᱚ ᱱᱟᱦᱟᱜ ᱱᱚᱜᱼᱚ ᱱᱟ ᱵᱚᱱ ᱧᱮᱞᱮᱜᱼᱟ, ᱛᱤᱱᱟᱹᱜ ᱠᱚ ᱯᱟᱲᱟᱣ ᱟᱠᱟᱱᱟ, ᱦᱮᱸ ᱪᱮ᱾ ᱚᱱᱟ ᱵᱚᱱ ᱧᱮᱞᱮᱜᱼᱟ᱾ ᱨᱟᱠᱟᱵᱮᱫ ᱛᱟᱵᱚᱱ ᱦᱟᱸᱜ ᱜᱟᱛᱮ᱾ ᱟᱭᱳ ᱨᱮ ᱢᱟ᱾ ᱫᱚᱱ ᱵᱟᱲᱟᱭᱮᱫᱼᱟ ᱠᱚ᱾ ᱟᱫᱚ ᱡᱟᱹᱥᱛᱤ ᱫᱚ ᱱᱟᱦᱟᱜ ᱡᱚᱵᱽᱨᱟ ᱜᱮ ᱯᱮᱨᱮᱡ ᱟᱠᱟᱱ ᱛᱟᱵᱚᱣᱟ, ᱦᱮᱸ ᱪᱮ? ᱢᱚᱱᱮ ᱟᱞᱚᱯᱮ ᱠᱟᱹᱦᱤᱥ ᱛᱟᱵᱚᱣᱟ᱾ ᱴᱷᱤᱠ ᱜᱮᱭᱟ, ᱵᱚᱱ ᱩᱵ ᱞᱮᱠᱚ ᱜᱮ᱾ ᱟᱫᱚ ᱛᱟᱵᱚᱱ ᱱᱟᱦᱟᱜ ᱚᱱᱟ ᱨᱮ ᱱᱟᱦᱟᱜ ᱱᱩᱱᱟᱹᱜ ᱠᱚ ᱦᱩᱭ ᱟᱠᱟᱱᱟ, ᱡᱚᱵᱽᱨᱟ ᱢᱮᱥᱟ ᱢᱮᱱᱟᱜ ᱠᱚᱣᱟ ᱱᱟᱦᱟᱜ, ᱦᱮᱸ ᱪᱮ? ᱟᱨ ᱚᱲᱟᱜ ᱨᱮ ᱪᱟᱞᱟᱣ ᱠᱟᱛᱮ ᱱᱟᱦᱟᱜ ᱵᱮᱥ ᱞᱮᱠᱟ ᱱᱟᱦᱟᱜ ᱤᱧ ᱫᱮᱠᱷᱟᱣ ᱯᱮ ᱛᱟᱵᱚᱣᱟ ᱯᱷᱟᱨᱪᱟ ᱯᱷᱟᱨᱪᱤ ᱱᱟᱦᱟᱜ᱾ ᱟᱨ ᱢᱤᱫᱴᱟᱝ ᱱᱤᱛᱚᱜ ᱫᱚ ᱱᱟᱦᱟᱜ ᱱᱚᱜᱼᱚ ᱱᱟ ᱵᱚᱱ ᱩᱰᱩᱠ ᱞᱟᱹᱜᱤᱫ ᱱᱟ᱾ ᱱᱚᱣᱟ ᱨᱮ ᱛᱤᱱᱟᱹᱜ ᱠᱚ ᱯᱟᱲᱟᱣ ᱟᱠᱟᱱᱟ, ᱩᱰᱩᱠᱮᱫ ᱛᱟᱵᱚᱣᱟᱹᱧ᱾ ᱪᱤᱞᱤ ᱠᱟᱱᱟ ᱠᱚ ᱭᱟ ᱱᱩᱠᱩ ᱫᱚ, ᱦᱮᱸ? ᱯᱮᱨᱮᱡ ᱠᱟᱜ ᱫᱚᱠᱚ ᱭᱟ ᱱᱚᱣᱟ ᱦᱚᱸ ᱜᱟᱛᱮ᱾ ᱟᱹᱰᱤ ᱡᱟᱞᱟ ᱜᱟᱛᱮ, ᱱᱟᱰᱮ ᱦᱚᱭᱟ ᱢᱮᱱᱟᱜ ᱠᱚᱣᱟ ᱭᱟ, ᱢᱤᱫᱴᱟᱝ ᱨᱚᱴᱮ ᱢᱮᱱᱟᱭᱟ, ᱦᱟᱹᱠᱩ ᱢᱮᱱᱟᱭᱟ᱾ ᱜᱟᱛᱮ, ᱡᱟᱞᱟᱢ ᱵᱩᱡᱷᱟᱹᱣᱟ᱾ ᱦᱟᱯᱮ ᱛᱟᱵᱚᱱ ᱠᱚᱴᱟ ᱞᱮᱠᱚ ᱜᱮ᱾ ᱱᱩᱠᱩ ᱢᱟᱥᱮ ᱠᱷᱟᱹᱞᱤ ᱥᱟᱜᱟᱞ ᱥᱟᱜᱟᱞ ᱦᱟᱹᱠᱩ᱾ ᱥᱮᱜᱮᱞ ᱥᱮᱜᱮᱞᱚᱜ ᱠᱟᱱᱟ ᱠᱚ ᱮᱠᱫᱚᱢ, ᱢᱮᱛᱟ ᱯᱮ ᱠᱟᱹᱱᱟᱹᱧ᱾ ᱟᱫᱚ ᱛᱟᱵᱚ ᱱᱩᱠᱩ ᱛᱟᱨᱟᱱ ᱧᱮᱞ ᱠᱚᱯᱮ, ᱛᱤᱱᱟᱹᱜ ᱠᱚ ᱦᱩᱭᱱᱟ ᱵᱟᱨᱭᱟ ᱨᱮᱱ ᱠᱚᱴᱟ ᱠᱟᱛᱮ᱾ ᱟᱨ ᱛᱟᱵᱚᱱ ᱱᱤᱛᱚᱜ ᱫᱚ ᱚᱲᱟᱜ ᱤᱧ ᱥᱮᱴᱮᱨ ᱟᱠᱟᱱᱟ᱾ ᱟᱨ ᱯᱩᱨᱟᱹ ᱧᱤᱫᱟᱹ ᱡᱟᱹᱯᱤᱫ ᱠᱚ ᱴᱷᱤᱠᱟᱹ ᱵᱟᱝᱟ ᱵᱷᱟᱹᱭ, ᱢᱮᱫ ᱦᱟᱹᱠᱩ ᱚᱠᱟ ᱞᱮᱠᱟ ᱪᱚ ᱧᱮᱞ ᱪᱟᱵᱟᱭᱮᱱᱟ᱾ ᱟᱫᱚ ᱱᱚᱛᱮ ᱨᱮ ᱵᱟᱹᱦᱩ ᱱᱟᱜ ᱡᱚᱜ ᱦᱚᱸ ᱟᱹᱣᱨᱤ ᱪᱟᱵᱟᱭᱟᱭ᱾ ᱟᱫᱚ ᱦᱚᱞᱟ ᱱᱟᱦᱟᱜ ᱧᱩᱛ ᱨᱮᱯᱮ ᱧᱮᱞ ᱴᱷᱤᱠᱟᱹ ᱞᱮᱫ ᱠᱚᱣᱟ ᱥᱮ ᱵᱟᱝ? ᱦᱚᱞᱟᱱ ᱠᱚᱫᱚ ᱱᱟᱦᱟᱜ ᱚᱱᱟ ᱰᱮᱠᱪᱤ ᱨᱮ ᱢᱮᱱᱟᱜ ᱠᱚᱣᱟ ᱱᱟᱦᱟᱜ, ᱟᱨ ᱦᱟᱱᱟ ᱫᱷᱟᱨᱮ ᱱᱟᱜ ᱰᱮᱠᱪᱤ ᱨᱮᱫᱚ ᱱᱟᱦᱟᱜ ᱢᱟᱲᱟᱝ ᱛᱤᱱ ᱠᱚ᱾ ᱦᱳᱭ᱾ ᱟᱨ ᱱᱩᱠᱩ ᱛᱟᱨᱟᱱ ᱫᱚ ᱱᱟᱦᱟᱜ ᱱᱤᱛᱚᱜ ᱠᱚ, ᱦᱮᱸ ᱪᱮ᱾ ᱟᱨ ᱛᱟᱵᱚᱱ ᱱᱩᱠᱩ ᱱᱟᱦᱟᱜ ᱮ ᱫᱩᱞ ᱠᱮᱫ ᱠᱚᱣᱟ᱾ ᱛᱟᱵᱚᱱ ᱱᱤᱛᱚᱜ ᱨᱮᱱ ᱫᱚ ᱱᱩᱠᱩ ᱛᱟᱨᱟᱱ, ᱟᱨ ᱧᱤᱫᱟᱹ ᱨᱮᱱ ᱫᱚ ᱱᱩᱠᱩ ᱛᱟᱨᱟᱱ᱾ ᱡᱷᱚᱞᱟ ᱨᱮ ᱫᱚᱦᱚ ᱦᱟᱛᱟᱲ ᱠᱚᱫᱮ᱾ ᱟᱢ ᱱᱤᱛ ᱮᱢ ᱵᱮᱨᱮᱫ ᱠᱟᱱᱟ? ᱵᱟᱝ ᱜᱮ᱾ ᱯᱩᱨᱟᱹ ᱱᱤᱛᱚᱜ ᱫᱚ ᱥᱟᱞᱟ ᱠᱚ ᱪᱷᱩᱴᱟᱹᱣ ᱠᱟᱱᱟ ᱯᱩᱨᱟᱹ᱾ ᱩᱱᱠᱩ ᱞᱟᱦᱟ ᱥᱟᱞᱟ ᱠᱚᱯᱮ᱾ ᱡᱚᱛᱚ ᱦᱚᱲ ᱪᱷᱩᱴᱟᱹᱜ ᱯᱮ, ᱡᱚᱛᱚ ᱦᱚᱲ᱾ ᱠᱷᱟᱹᱞᱤ ᱥᱮᱜᱮᱞ, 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 ᱥᱮᱜᱮᱞᱚᱜ ᱠᱟᱱᱟ ᱠᱚ ᱵᱟᱝ᱾ ᱟᱹᱰᱤ ᱫᱩᱞᱮᱫ ᱞᱮᱠᱟ ᱦᱚᱞᱟᱭ ᱫᱟᱜ ᱟᱠᱟᱫ ᱫᱚ᱾ ᱟᱨᱚ ᱫᱤᱱᱮ ᱥᱤᱛᱩᱝ ᱟᱠᱟᱫ ᱛᱟᱦᱮᱸᱫ᱾ ᱨᱚ ᱵᱩᱥᱟᱹᱜ ᱟᱹᱜᱩ ᱠᱟᱫᱮᱭᱟ᱾ ᱦᱮᱸ, ᱱᱤᱛ ᱱᱟᱜ ᱯᱮ ᱧᱮᱞᱮᱫ ᱠᱟᱱᱟ᱾ ᱫᱩᱞ ᱠᱮᱫ ᱡᱚᱠᱷᱚᱱ ᱪᱮᱫ ᱪᱚ ᱯᱩᱸᱰ ᱜᱮ ᱧᱮᱞ ᱠᱮᱫ ᱜᱮᱭᱟ᱾ ᱦᱚᱨᱚᱜ ᱟᱪᱷᱮ᱾ ᱱᱤᱱᱟᱹᱜ ᱢᱟᱨᱟᱝ ᱫᱚ ᱟᱹᱰᱤ ᱞᱮ ᱥᱟᱠᱟᱢ ᱠᱟᱱᱟ ᱯᱟᱞᱮᱫ ᱩᱱᱤ ᱟᱵᱟᱨ ᱤᱭᱟᱹ ᱨᱮ ᱦᱟᱹᱠᱩ ᱡᱚᱢ ᱦᱚᱪᱚ ᱟᱠᱟᱫ ᱫᱚ᱾ ᱡᱚᱢ ᱠᱚᱨᱮ ᱱᱤᱱᱟᱹᱜ ᱢᱟᱨᱟᱝ ᱫᱚ ᱪᱮᱫ ᱱᱤᱱᱟᱹᱜ ᱜᱟᱱ ᱜᱮ ᱡᱤᱞ ᱩᱰᱩᱠᱚᱜ ᱛᱟᱭᱟ᱾ ᱟᱲᱟᱜ ᱠᱟᱭᱟ ᱵᱚᱱ ᱡᱟᱦᱟᱸ ᱨᱮᱜᱮ, ᱜᱟᱹᱰᱭᱟᱹ ᱨᱮᱜᱮ ᱤᱫᱤ ᱠᱟᱭ ᱦᱩᱭᱩᱜᱼᱟ᱾ ᱛᱟᱵᱚᱱ ᱱᱟᱦᱟᱜ 2 ᱜᱷᱚᱱᱴᱟ ᱜᱟᱱ ᱠᱚ ᱥᱟᱞᱟ ᱠᱮᱫ ᱠᱚᱣᱟ ᱟᱨ ᱵᱟᱹᱦᱩ ᱫᱚ ᱱᱟᱦᱟᱜ ᱮ ᱫᱩᱲᱩᱵ ᱟᱠᱟᱱ ᱜᱮᱭᱟ, ᱥᱟᱞᱟᱭ ᱪᱷᱩᱴᱟᱹᱣ ᱟᱠᱟᱱ ᱜᱮᱭᱟ᱾ ᱟᱨ ᱤᱧ ᱟᱭᱳ ᱫᱚ ᱱᱟᱦᱟᱜ ᱠᱤᱪᱷᱩ ᱫᱚ ᱱᱟᱦᱟᱜ ᱥᱟᱞᱟ ᱦᱩᱭ ᱠᱮᱫ ᱠᱚᱛᱮ ᱱᱟᱦᱟᱜ ᱦᱟᱸᱰᱮ ᱛᱟᱥᱮᱭᱮᱫ ᱠᱚᱣᱟᱭ᱾ ᱟᱨ ᱚᱱᱛᱮ ᱨᱮ ᱱᱟᱦᱟᱜ ᱤᱧ ᱫᱟᱫᱟ ᱱᱟᱦᱟᱜ ᱪᱟᱭ ᱞᱚᱞᱚᱭᱮᱫᱼᱟ, ᱟᱫᱚ ᱪᱟ ᱠᱟᱹᱴᱤᱡ ᱧᱩ ᱦᱩᱭᱩᱜᱼᱟ᱾ ᱟᱨ ᱛᱟᱵᱚᱱ ᱱᱟᱦᱟᱜ ᱦᱚᱞᱟᱱ ᱠᱚ ᱧᱤᱫᱟᱹ ᱨᱮᱱ ᱱᱟᱦᱟᱜ ᱠᱚ ᱥᱟᱞᱟ ᱟᱠᱟᱫ ᱠᱚᱣᱟ, ᱟᱨ ᱛᱮᱦᱮᱧ ᱥᱮᱛᱟᱜ ᱡᱟᱦᱟᱸᱧ ᱟᱹᱜᱩ ᱟᱠᱟᱫ ᱠᱚᱣᱟ, ᱩᱱᱠᱩ ᱫᱚ ᱱᱟᱦᱟᱜ ᱯᱩᱨᱟᱹ ᱤᱱᱠᱟᱹ ᱜᱮ ᱢᱮᱱᱟᱜ ᱠᱚᱣᱟ᱾ ᱟᱨ ᱱᱩᱜᱼᱩ ᱱᱩᱠᱩ ᱫᱚ ᱱᱟᱦᱟᱜ ᱩᱛᱩ ᱦᱩᱭᱩᱜᱼᱟ, ᱱᱩᱠᱩ ᱠᱚᱲᱦᱟ ᱨᱮ ᱡᱟᱦᱟᱸ ᱢᱮᱱᱟᱜ ᱠᱚᱣᱟ᱾ ᱟᱨ ᱛᱤᱱᱟᱹᱜ ᱱᱟᱦᱟᱜ ᱠᱚ ᱛᱟᱥᱮ ᱟᱠᱟᱱᱟ, ᱚᱱᱟ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱱᱚᱜᱼᱚ ᱱᱚᱰᱮ ᱱᱩᱠᱩ ᱛᱟᱨᱟᱱ ᱛᱟᱵᱚᱱ, ᱱᱩᱠᱩ ᱱᱟᱦᱟᱜ ᱠᱚ ᱛᱟᱥᱮ ᱟᱠᱟᱱᱟ᱾ ᱟᱠᱚ ᱛᱮᱫᱚ ᱵᱟᱠᱚ ᱛᱟᱥᱮ ᱟᱠᱟᱱᱟ, ᱛᱟᱥᱮ ᱟᱠᱟᱫ ᱠᱚᱣᱟ ᱤᱧ ᱟᱭᱳ, ᱦᱮᱸ ᱪᱮ? ᱦᱳᱭ᱾ ᱰᱷᱮᱨ ᱰᱷᱮᱨ ᱰᱷᱮᱨᱟ ᱞᱮᱠᱟ ᱠᱚ ᱟᱹᱪᱩᱨᱚᱜ ᱠᱟᱱᱟ᱾ ᱟᱨ ᱛᱟᱵᱚᱱ ᱱᱟᱦᱟᱜ ᱵᱟᱹᱦᱩ ᱫᱚ ᱱᱚᱛᱮ ᱨᱮ ᱦᱟᱹᱠᱩᱭ ᱜᱮᱫᱮᱫ ᱠᱚ ᱛᱟᱦᱮᱸᱫ ᱫᱩᱲᱩᱵ ᱫᱩᱲᱩᱵ, ᱟᱨᱦᱚᱸ ᱪᱟᱭ ᱧᱩᱭᱮᱫᱼᱟ ᱥᱤᱲᱩᱵ ᱥᱤᱲᱩᱵ᱾ ᱟᱨ ᱤᱧ ᱦᱚᱸ ᱱᱟᱦᱟᱜ ᱛᱟᱵᱚᱱ ᱪᱮᱭᱟᱨ ᱨᱤᱧ ᱫᱩᱲᱩᱵ ᱟᱠᱟᱱᱟ ᱟᱨ ᱪᱷᱩᱴᱟᱹᱜ ᱞᱟᱹᱜᱤᱫ ᱤᱧ ᱪᱟ ᱥᱤᱲᱩᱵ᱾ ᱛᱚ ᱟᱯᱮ ᱦᱚᱸ ᱪᱮᱫ ᱠᱚᱯᱮ ᱠᱟᱹᱢᱤ ᱠᱷᱟᱱ ᱫᱚ ᱠᱟᱹᱢᱤ ᱛᱟᱵᱚᱱ ᱯᱮ, ᱟᱨ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾